ᱦᱮᱞᱳ ᱯᱷᱨᱮᱱᱰᱥ, ᱡᱚᱦᱟᱨ ᱥᱟᱱᱟᱢ ᱠᱚ ᱟᱨ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱡᱮᱭᱥᱮ ᱠᱤ ᱤᱭᱩᱴᱤᱭᱩᱵ ᱥᱮ ᱨᱤᱞᱮᱴᱮᱰ ᱠᱩᱪ ᱤᱱᱯᱷᱚᱨᱢᱮᱥᱚᱱ ᱤᱧ ᱮᱢᱟ ᱯᱮᱭᱟ, ᱡᱟᱦᱟᱸ ᱫᱚ ᱦᱟᱨ ᱢᱤᱫᱴᱮᱡ ᱤᱭᱩᱴᱤᱭᱩᱵᱟᱨ, ᱵᱤᱜᱤᱱᱟᱨ ᱤᱭᱩᱴᱤᱭᱩᱵᱟᱨ ᱞᱟᱹᱜᱤᱫ ᱵᱚᱦᱚᱛ ᱡᱟᱫᱟ ᱡᱚᱨᱩᱨᱤ ᱦᱮᱱᱟᱜᱼᱟ ᱱᱚᱣᱟ ᱤᱱᱯᱷᱚᱨᱢᱮᱥᱚᱱ ᱫᱚ᱾ ᱟᱨ ᱱᱚᱣᱟ ᱡᱟᱦᱟᱸ ᱜᱩᱜᱚᱞ ᱮᱰᱥᱮᱱᱥ ᱠᱷᱚᱡ ᱨᱤᱞᱮᱴᱮᱰ ᱢᱮᱱᱟᱜᱼᱟ᱾ ᱤᱧ ᱡᱟᱦᱟᱸ ᱛᱤᱨᱮ ᱤᱧ ᱫᱤᱞᱞᱤ ᱨᱤᱧ ᱛᱟᱦᱮᱸ ᱠᱟᱱᱟ, ᱡᱮᱭᱥᱮ ᱟᱯᱮ ᱟᱭᱢᱟ ᱜᱟᱱ ᱵᱞᱚᱜ ᱵᱷᱤᱰᱤᱭᱳ ᱨᱮᱯᱮ ᱧᱮᱞ ᱠᱟᱫᱤᱧ ᱜᱮᱭᱟ ᱠᱤ ᱫᱤᱞᱞᱤ ᱨᱤᱧ ᱛᱟᱦᱮᱸ ᱠᱟᱱᱟ᱾ ᱛᱚ ᱚᱱᱟ ᱴᱟᱭᱤᱢ ᱨᱮᱜᱮ ᱤᱧᱟᱹᱜ ᱚᱲᱟᱜ ᱨᱮ ᱟᱯᱱᱟᱨ ᱦᱳᱢ ᱮᱰᱨᱮᱥ ᱨᱮ ᱤᱧᱟᱹᱜ ᱜᱩᱜᱚᱞ ᱮᱰᱥᱮᱱᱥ ᱯᱤᱱ ᱦᱮᱡ ᱞᱮᱱᱟ᱾ ᱛᱚ ᱩᱱᱨᱮ ᱱᱚᱣᱟ ᱵᱟᱹᱧ ᱨᱤᱵᱷᱤᱭᱩ ᱫᱟᱲᱮᱭᱟᱫᱟ ᱰᱤᱭᱩ ᱴᱩ ᱠᱤᱭᱩᱸᱠᱤ ᱤᱧ ᱫᱚᱧ ᱛᱟᱦᱮᱸ ᱞᱮᱱᱟ ᱫᱤᱞᱞᱤ ᱨᱮ ᱟᱨ ᱚᱱᱟ ᱫᱚ ᱦᱮᱡ ᱞᱮᱱᱟ ᱤᱧᱟᱹᱜ ᱯᱳᱥᱴᱟᱞ ᱮᱰᱨᱮᱥ, ᱡᱟᱦᱟᱸ ᱫᱚ ᱢᱚᱛᱞᱚᱵ ᱤᱧᱟᱹᱜ ᱟᱯᱱᱟ ᱦᱳᱢ ᱴᱟᱣᱩᱱ ᱨᱮ᱾ ᱛᱚ ᱣᱟᱯᱟᱥ ᱚᱱᱛᱮ ᱠᱷᱚᱱᱤᱧ ᱦᱮᱡ ᱮᱱᱟ, ᱩᱥᱠᱮ ᱵᱟᱫ ᱛᱚ ᱢᱮᱱ ᱠᱤᱫᱟᱹᱧ ᱠᱤ ᱟᱯᱮ ᱤᱱᱟᱹᱜ ᱡᱟᱫᱟ ᱯᱮ ᱥᱟᱯᱳᱨᱴ ᱠᱮᱫᱟ, ᱥᱟᱯᱳᱨᱴ ᱠᱤᱫᱤᱧᱟ, ᱟᱨ ᱯᱷᱟᱭᱱᱟᱞᱤ ᱟᱯᱮ ᱠᱚᱣᱟᱜ ᱥᱟᱯᱳᱨᱴ ᱛᱮᱜᱮ ᱱᱚᱣᱟ ᱜᱩᱜᱚᱞ ᱯᱤᱱ ᱦᱮᱡ ᱪᱩᱠᱟᱹᱣ ᱠᱟᱱᱟ᱾ ᱛᱚ ᱛᱷᱚᱲᱟ ᱵᱚᱦᱩᱛ ᱱᱚᱣᱟ ᱠᱚ ᱨᱤᱞᱮᱴᱮᱰ ᱡᱟᱦᱟᱸ ᱵᱤᱜᱤᱱᱟᱨ ᱤᱭᱩᱴᱤᱭᱩᱵᱟᱨ ᱞᱟᱹᱜᱤᱫ ᱡᱟᱦᱟᱸ ᱯᱨᱚᱵᱞᱮᱢ ᱦᱤᱡᱩᱜ ᱠᱟᱱᱟ, ᱡᱟᱦᱟᱸ ᱯᱨᱚᱵᱞᱮᱢ ᱠᱚ ᱯᱷᱮᱥ ᱫᱟᱲᱮᱭᱟᱜᱼᱟ, ᱛᱚ ᱚᱱᱟ ᱱᱚᱣᱟ ᱵᱷᱤᱰᱤᱭᱳ ᱨᱮᱫᱚᱧ ᱞᱟᱹᱭ ᱟᱵᱚᱱᱟ᱾ ᱛᱚ ᱫᱮᱞᱟ ᱱᱚᱣᱟ ᱵᱷᱤᱰᱤᱭᱳ ᱥᱴᱟᱨᱴᱤᱝ ᱠᱷᱚᱱ ᱮᱱᱰ ᱦᱟᱹᱵᱤᱡ ᱧᱮᱞ ᱛᱟᱵᱚᱱ ᱯᱮ᱾ ᱟᱜᱟᱨ ᱟᱯᱮ ᱵᱤᱜᱤᱱᱟᱨ ᱤᱭᱩᱴᱤᱭᱩᱵᱟᱨ ᱠᱟᱱᱟ ᱯᱮ ᱢᱮᱱᱠᱷᱟᱱ ᱫᱚ ᱵᱚᱦᱩᱛ ᱡᱟᱫᱟ ᱡᱚᱨᱩᱨᱤ ᱢᱮᱱᱟᱜᱼᱟ᱾ ᱪᱷᱳᱴᱟ ᱪᱷᱳᱴᱟ ᱢᱤᱥᱴᱮᱠ ᱟᱜᱟᱨ ᱦᱩᱭᱱᱟ ᱢᱮᱱᱠᱷᱟᱱ ᱫᱚ ᱜᱩᱜᱚᱞ ᱮᱰᱥᱮᱱᱥ ᱵᱞᱚᱠ ᱦᱚᱸ ᱫᱟᱲᱮᱭᱟᱜᱼᱟ, ᱟᱭᱢᱟ ᱦᱚᱲᱟᱜ ᱚᱱᱠᱟ ᱦᱩᱭ ᱦᱚᱸ ᱦᱩᱭ ᱠᱟᱱᱟ᱾ ᱛᱚ ᱫᱮᱞᱟ ᱢᱚᱱᱮᱴᱟᱭᱡᱮᱥᱚᱱ ᱪᱮᱱᱮᱞ ᱚᱱ ᱞᱟᱹᱜᱤᱫ ᱫᱚ ᱜᱩᱜᱚᱞ ᱮᱰᱥᱮᱱᱥ ᱵᱚᱦᱩᱛ ᱡᱟᱫᱟ ᱡᱚᱨᱩᱨᱤ ᱢᱮᱱᱟᱜᱼᱟ᱾ ᱛᱚ ᱫᱮᱞᱟ ᱱᱤᱛᱚᱜ ᱫᱚᱵᱚᱱ ᱵᱟᱲᱟᱭᱟ ᱱᱚᱣᱟ ᱜᱩᱜᱚᱞ ᱮᱰᱥᱮᱱᱥ ᱡᱮ ᱦᱮᱡ ᱞᱮᱱᱟ ᱚᱱᱟ ᱫᱚ ᱯᱳᱥᱴᱟᱞ ᱮᱰᱨᱮᱥ ᱠᱮ ᱛᱷᱨᱩ ᱦᱤᱡᱩᱜ ᱠᱟᱱᱟ᱾ ᱟᱨ ᱜᱩᱜᱚᱞ ᱮᱰᱥᱮᱱᱥ ᱨᱮᱱᱟᱜ ᱠᱩᱪ ᱯᱷᱳᱴᱳ ᱱᱚᱝᱠᱟ ᱠᱩᱪ ᱛᱟᱦᱮᱱ ᱠᱟᱱᱟ᱾ ᱥᱟᱭᱮᱫ ᱞᱟᱭᱤᱴ ᱣᱟᱡᱟ ᱛᱮᱯᱮ ᱧᱮᱞ ᱫᱟᱲᱮᱭᱟᱜ ᱠᱟᱱᱟ ᱥᱮ ᱵᱟᱝ ᱛᱷᱚᱲᱟ ᱜᱟᱱ᱾ ᱦᱮᱸ, ᱜᱩᱜᱚᱞ ᱮᱰᱥᱮᱱᱥ ᱱᱚᱝᱠᱟ ᱜᱮ ᱛᱟᱦᱮᱱᱟ᱾ ᱦᱟᱞᱟᱸᱠᱤ ᱱᱚᱣᱟ ᱥᱟᱭᱤᱰ ᱥᱟᱭᱤᱰ ᱨᱮ ᱡᱟᱦᱟᱸ ᱛᱟᱦᱮᱸ ᱠᱟᱱᱟ ᱚᱱᱟ ᱫᱚᱠᱚ ᱚᱞᱨᱮᱰᱤ ᱠᱚ ᱢᱚᱛᱞᱚᱵ ᱠᱚ ᱠᱟᱴᱤᱝ ᱪᱩᱠᱟᱹᱣ ᱞᱮᱫᱟ, ᱪᱮᱫᱟᱜ ᱥᱮ ᱵᱟᱦᱟᱨ ᱨᱤᱧ ᱛᱟᱦᱮᱸ ᱞᱮᱱᱠᱷᱟᱱ ᱫᱚ ᱯᱤᱱ ᱫᱚ ᱤᱧᱟᱹᱜ ᱡᱟᱹᱨᱩᱨᱟᱛ ᱛᱟᱦᱮᱱ ᱛᱤᱧᱟᱹ᱾ ᱛᱚ ᱱᱚᱣᱟ ᱫᱚ ᱦᱩᱭᱱᱟ ᱜᱩᱜᱚᱞ ᱮᱰᱥᱮᱱᱥ᱾ ᱟᱨ ᱱᱚᱝᱠᱟ ᱜᱮ ᱛᱟᱦᱮᱱᱟ, ᱱᱚᱣᱟ ᱥᱟᱭᱤᱰ ᱨᱮ ᱢᱤᱫᱴᱟᱝ ᱵᱟᱨ ᱠᱳᱰ ᱛᱟᱦᱮᱱᱟ, ᱡᱟᱦᱟᱸ ᱫᱚ ᱚᱱᱟ ᱫᱚ ᱟᱵᱚ ᱞᱟᱹᱜᱤᱫ ᱫᱚ ᱵᱟᱝ, ᱚᱯᱷᱤᱥᱤᱭᱟᱞ ᱢᱮᱱᱟᱜᱼᱟ ᱵᱟᱨ ᱠᱳᱰ᱾ ᱱᱚᱜᱼᱚᱭ ᱱᱚᱣᱟ ᱵᱟᱨ ᱠᱳᱰ ᱢᱮᱱᱟᱜᱼᱟ ᱱᱚᱰᱮ᱾ ᱩᱥᱠᱮ ᱵᱟᱫ ᱵᱟᱹᱠᱤ ᱱᱚᱰᱮ ᱤᱧᱟᱹᱜ ᱡᱟᱦᱟᱸ ᱟᱢᱟᱜ ᱛᱟᱦᱮᱱᱟ ᱚᱱᱟ ᱫᱚ ᱮᱰᱨᱮᱥ ᱛᱟᱦᱮᱱᱟ ᱱᱚᱰᱮ ᱦᱟᱨ ᱦᱚᱲᱟᱜ᱾ ᱡᱮᱭᱥᱮ ᱱᱚᱰᱮ ᱫᱚ ᱤᱧᱟᱹᱜ ᱨᱟᱡᱮᱥ ᱥᱚᱨᱮᱱ ᱚᱯᱷᱤᱥᱤᱭᱟᱞ ᱤᱧᱟᱹᱜ ᱤᱭᱩᱴᱤᱭᱩᱵ ᱪᱮᱱᱮᱞ ᱠᱟᱱᱟ ᱟᱨ ᱤᱧᱟᱹᱜ ᱧᱩᱛᱩᱢ ᱦᱚᱸ ᱠᱟᱱᱟ ᱨᱟᱡᱮᱥ ᱥᱚᱨᱮᱱ᱾ ᱛᱚ ᱱᱚᱜᱼᱚᱭ ᱱᱚᱰᱮ ᱤᱧᱟᱹᱜ ᱧᱩᱛᱩᱢ ᱵᱟᱹᱠᱤ ᱤᱧᱟᱹᱜ ᱯᱳᱥᱴ ᱠᱚᱨᱮᱱᱟᱜ ᱠᱟᱱᱟ ᱱᱚᱣᱟ ᱥᱟᱱᱟᱢ ᱮᱰᱨᱮᱥ, ᱯᱳᱥᱴᱟᱞ ᱮᱰᱨᱮᱥ᱾ ᱵᱟᱹᱠᱤ ᱡᱮᱭᱥᱮ ᱜᱮ ᱱᱚᱣᱟ ᱟᱜᱟᱨ ᱞᱟᱦᱟ ᱥᱟᱭᱤᱰ ᱵᱚᱱ ᱡᱷᱤᱡᱟ, ᱢᱚᱛᱞᱚᱵ ᱵᱷᱤᱛᱨᱤ ᱵᱚᱱ ᱵᱚᱞᱚᱜᱼᱟ, ᱛᱚ ᱠᱩᱪ ᱦᱚᱸᱜᱼᱚᱭ ᱱᱚᱝᱠᱟ ᱧᱮᱞᱚᱜᱼᱟ, ᱴᱷᱤᱠ ᱥᱮ? ᱠᱩᱪ ᱦᱚᱸᱜᱼᱚᱭ ᱱᱚᱝᱠᱟ ᱧᱮᱞᱚᱜᱼᱟ, ᱛᱷᱚᱲᱟ ᱥᱟ ᱞᱟᱭᱤᱴ ᱠᱤ ᱣᱟᱡᱟ ᱛᱷᱚᱲᱟ ᱵᱚᱦᱩᱛ ᱫᱤᱠᱠᱟᱛ ᱦᱩᱭ ᱫᱟᱲᱮᱭᱟᱜᱼᱟ᱾ ᱛᱚ ᱱᱚᱰᱮ ᱯᱷᱟᱨᱥᱴ ᱨᱮ ᱡᱟᱦᱟᱸ ᱱᱚᱣᱟ ᱨᱮ ᱚᱞ ᱠᱚᱜᱼᱟ your pin, ᱡᱟᱦᱟᱸ ᱫᱚ 6 ᱰᱤᱡᱤᱴ ᱨᱮᱱᱟᱜ ᱯᱤᱱ ᱛᱟᱦᱮᱱ ᱠᱟᱱᱟ᱾ ᱛᱤᱱᱟᱹᱜ ᱰᱤᱡᱤᱴ ᱨᱮᱱᱟᱜ ᱯᱤᱱ ᱛᱟᱦᱮᱱ ᱠᱟᱱᱟ? 6 ᱰᱤᱡᱤᱴ ᱨᱮᱱᱟᱜ ᱯᱤᱱ ᱛᱟᱦᱮᱱ ᱠᱟᱱᱟ᱾ ᱟᱨ ᱱᱚᱰᱮ your Google AdSense personal identification number, ᱡᱟᱦᱟᱸ ᱫᱚ ᱢᱚᱛᱞᱚᱵ ᱯᱤᱱ ᱱᱟᱢᱵᱟᱨ ᱵᱚᱱ ᱢᱮᱛᱟᱜ ᱠᱟᱱᱟ᱾ ᱛᱚ ᱚᱱᱟ ᱫᱚ ᱚᱸᱰᱮ ᱪᱤᱠᱟ ᱦᱩᱭᱩᱜ ᱠᱟᱱᱟ, ᱯᱮᱨᱮᱡ ᱦᱩᱭᱩᱜ ᱠᱟᱱᱟ᱾ ᱵᱟᱠᱤ ᱚᱱᱟ ᱫᱚ ᱤᱭᱩᱴᱤᱭᱩᱵᱽ ᱨᱮ ᱪᱟᱞᱟᱣ ᱠᱟᱛᱮ, ᱤᱭᱩᱴᱤᱭᱩᱵᱽ ᱥᱴᱩᱰᱤᱭᱳ ᱨᱮ ᱪᱟᱞᱟᱣ ᱠᱟᱛᱮ ᱞᱟᱹᱭ ᱯᱮᱭᱟ ᱦᱟᱸᱜ᱾ ᱯᱷᱤᱞᱦᱟᱞ ᱫᱚ ᱱᱚᱣᱟ ᱫᱚ ᱵᱟᱥ ᱢᱤᱫᱴᱮᱡ ᱤᱱᱯᱷᱚᱨᱢᱮᱥᱚᱱ ᱵᱷᱤᱰᱤᱭᱳ ᱠᱟᱱᱟ᱾ ᱛᱚ ᱱᱚᱰᱮ ᱫᱚ ᱥᱴᱮᱯ 1, ᱥᱴᱮᱯ 2 ᱠᱟᱛᱮ ᱱᱚᱰᱮ ᱥᱟᱱᱟᱢᱟᱜ ᱪᱤᱡᱽ ᱱᱚᱰᱮ ᱚᱞ ᱟᱠᱟᱱᱟ, ᱞᱟᱹᱭ ᱠᱟᱜᱼᱟᱭ ᱠᱤ ᱚᱠᱟ ᱞᱮᱠᱟᱢ ᱥᱴᱮᱯ 1 ᱛᱮ ᱢᱚᱛᱞᱚᱵ ᱤᱭᱟᱹᱭᱟ᱾ ᱡᱮᱥᱮ ᱥᱴᱮᱯ 1 ᱨᱮ ᱪᱮᱫ ᱪᱮᱠᱟ ᱦᱩᱭᱩᱜᱼᱟ, ᱜᱩᱜᱚᱞ ᱮᱰᱥᱮᱱᱥ ᱪᱟᱞᱟᱜ ᱦᱩᱭᱩᱜᱼᱟ᱾ ᱥᱚᱨᱤ, ᱥᱴᱮᱯ 2 ᱨᱮ ᱪᱟᱞᱟᱣ ᱠᱟᱛᱮ ᱯᱮᱢᱮᱱᱴ ᱢᱮᱛᱷᱚᱰ ᱥᱮᱞᱮᱠᱴ ᱦᱩᱭᱩᱜᱼᱟ᱾ ᱩᱥᱠᱮ ᱵᱟᱫ ᱱᱮᱠᱥᱴ ᱢᱮᱱᱟᱜᱼᱟ ᱮᱠᱟᱣᱩᱱᱴ ᱤᱱᱯᱷᱚᱨᱢᱮᱥᱚᱱ ᱨᱮ ᱪᱟᱞᱟᱜ ᱦᱩᱭᱩᱜᱼᱟ ᱥᱴᱮᱯ 3 ᱨᱮ᱾ ᱩᱥᱠᱮ ᱵᱟᱫ ᱥᱴᱮᱯ 4 ᱨᱮ ᱮᱱᱴᱟᱨ your pin, last ᱡᱮ ᱢᱮᱱᱟᱜᱼᱟ ᱚᱱᱟ ᱫᱚ ᱱᱚᱰᱮ ᱯᱤᱱ ᱟᱯᱱᱟᱨᱟᱜ ᱮᱱᱴᱟᱨ ᱦᱩᱭᱩᱜ ᱠᱟᱱᱟ, ᱡᱟᱦᱟᱸ ᱱᱚᱰᱮ ᱡᱮᱥᱮ ᱟᱵᱚᱣᱟᱜ ᱤᱭᱩᱴᱤᱭᱩᱵᱽ ᱥᱴᱩᱰᱤᱭᱳ ᱢᱮᱱᱟᱜᱼᱟ ᱥᱮ, ᱚᱸᱰᱮ ᱚᱱᱠᱟ ᱚᱯᱥᱮᱱ ᱠᱷᱩᱞᱟᱹᱜ ᱠᱟᱱᱟ᱾ ᱛᱚ ᱱᱚᱣᱟ ᱜᱮ ᱛᱟᱦᱮᱸ ᱞᱮᱱᱟ ᱤᱭᱩᱴᱤᱭᱩᱵᱽ ᱨᱮᱱᱟᱜ ᱤᱱᱯᱷᱚᱨᱢᱮᱥᱚᱱ, ᱤᱭᱩᱴᱤᱭᱩᱵᱽ ᱮᱰᱥᱮᱱᱥ ᱨᱮᱱᱟᱜ ᱨᱤᱞᱮᱴᱮᱰ ᱤᱱᱯᱷᱚᱨᱢᱮᱥᱚᱱ᱾ ᱟᱜᱟᱨ ᱟᱯᱮ ᱵᱤᱜᱤᱱᱟᱨ ᱤᱭᱩᱴᱤᱭᱩᱵᱟᱨ ᱠᱟᱱᱟ ᱯᱮ, ᱛᱚ ᱠᱚᱢᱮᱱᱴ ᱥᱮᱠᱥᱚᱱ ᱨᱮ ᱠᱚᱢᱮᱱᱴ ᱛᱟᱵᱚᱱ ᱯᱮ ᱠᱤ ᱚᱠᱟ ᱞᱮᱠᱟ ᱟᱢ ᱵᱚᱞᱮ ᱜᱩᱜᱚᱞ ᱮᱰᱥᱮᱱᱥ ᱮᱢ ᱯᱤᱱ ᱮᱢ ᱵᱷᱮᱨᱤᱯᱷᱤᱠᱮᱥᱚᱱ ᱫᱟᱲᱮᱭᱟᱜᱼᱟ᱾ ᱛᱚ ᱚᱱᱟ ᱠᱚᱢᱮᱱᱴ ᱨᱮ ᱠᱚᱢᱮᱱᱴ ᱛᱟᱵᱚᱱ ᱯᱮ, ᱵᱟᱠᱤ ᱥᱟᱱᱟᱢᱟᱜ ᱤᱱᱯᱷᱚᱨᱢᱮᱥᱚᱱ ᱟᱯᱮ ᱞᱟᱹᱭ ᱵᱚᱱᱟ᱾ ᱵᱟᱠᱤ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱞᱟᱹᱜᱤᱫ ᱛᱮ, ᱥᱟᱛᱷ ᱨᱮ ᱤᱱᱟᱹᱜ ᱥᱟᱯᱳᱨᱴ ᱞᱟᱹᱜᱤᱫ ᱛᱮ᱾ ᱟᱯᱮ ᱠᱚᱣᱟᱜ ᱥᱟᱯᱳᱨᱴ ᱛᱮᱜᱮ ᱛᱮᱦᱮᱧ ᱱᱚᱣᱟ ᱜᱩᱜᱚᱞ ᱮᱰᱥᱮᱱᱥ ᱦᱮᱡ ᱟᱠᱟᱱᱟ ᱟᱨ ᱟᱹᱰᱤ ᱡᱚᱞᱫᱤ ᱦᱟᱸᱜ ᱯᱮᱢᱮᱱᱴ ᱦᱚᱸ ᱨᱤᱥᱤᱵᱷᱚᱜᱼᱟ᱾ ᱚᱱᱟ ᱨᱮᱭᱟᱜ ᱵᱷᱤᱰᱤᱭᱳ ᱦᱚᱸ ᱢᱤᱫᱴᱮᱡ ᱵᱮᱱᱟᱣ ᱠᱟᱛᱮ, ᱰᱮᱰᱤᱠᱮᱴᱮᱰ ᱵᱷᱤᱰᱤᱭᱳ ᱵᱮᱱᱟᱣ ᱠᱟᱛᱮᱧ ᱩᱫᱩᱜ ᱟᱵᱚᱱᱟ᱾ ᱛᱚ ᱢᱟ ᱮᱱᱠᱷᱟᱱ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱞᱟᱹᱜᱤᱫ ᱛᱮ, ᱟᱨ thank you so much ᱱᱤᱱᱟᱹᱜ ᱥᱟᱯᱳᱨᱴᱤᱝ ᱞᱟᱹᱜᱤᱫ᱾ ᱢᱟ ᱮᱱᱠᱷᱟᱱ ᱡᱚᱦᱟᱨ᱾